ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧ ᱛᱟᱵᱚᱱᱟ᱾ ᱵᱚᱱ ᱠᱚᱨᱟᱣ ᱠᱮᱫ ᱢᱟ᱾ ᱯᱨᱤᱱᱥᱤᱯᱟᱞ ᱥᱟᱨ ᱛᱟᱹᱠᱤᱱ ᱯᱨᱚᱫᱤᱯ ᱠᱚ ᱥᱟᱹᱜᱩᱱ ᱫᱟᱨᱟᱢ᱾ ᱟᱹᱞᱤᱧ ᱫᱚ ᱦᱟᱸᱜ ᱡᱟᱹᱥᱛᱤ ᱫᱚ ᱵᱟᱹᱞᱤᱧ ᱞᱟᱹᱭᱟ, ᱠᱷᱟᱴᱚ ᱢᱟᱪᱷᱟ ᱛᱮᱜᱮ ᱞᱤᱧ ᱞᱟᱹᱭᱟ᱾ ᱥᱟᱱᱟᱢ ᱠᱚᱴᱷᱮᱱ ᱱᱤᱱᱟᱹᱜ ᱱᱮᱦᱚᱨᱚᱜᱼᱟ, ᱟᱵᱚᱨᱮᱱ ᱡᱟᱦᱟᱸ ᱛᱤᱱᱟᱹᱜ ᱜᱮ ᱮᱥᱴᱤ, ᱡᱮᱦᱮᱛᱩ ᱮᱥᱴᱤ ᱯᱨᱳᱜᱨᱟᱢ ᱠᱟᱱᱟ, ᱛᱚ ᱵᱟᱹᱧ ᱢᱮᱱᱟ, ᱵᱟᱹᱧ ᱢᱮᱱᱟ ᱛᱚ ᱡᱮᱱᱟᱨᱮᱞ ᱦᱚᱸ ᱡᱮᱢᱚᱱ ᱩᱱᱠᱩ ᱵᱚᱱ ᱞᱟᱹᱭ ᱟᱠᱚ ᱠᱚᱣᱟ, ᱚᱱᱟ ᱠᱟᱛᱷᱟ ᱫᱚ ᱵᱟᱝᱟ᱾ ᱡᱚᱛᱚ ᱦᱚᱲ ᱜᱮ ᱠᱚᱞᱮᱡᱽ ᱨᱮ ᱦᱩᱭᱩᱜ ᱠᱟᱱᱟ, ᱡᱮᱦᱮᱛᱩ ᱡᱚᱛᱚ ᱦᱚᱲ ᱜᱮ ᱱᱚᱣᱟ ᱯᱨᱳᱜᱨᱟᱢ ᱵᱚᱱ ᱮᱴᱮᱱᱰ ᱢᱟ ᱟᱨ ᱵᱚᱱ ᱵᱟᱲᱟᱭ ᱢᱟ ᱟᱵᱚᱣᱟᱜ ᱠᱟᱞᱪᱟᱨ ᱵᱤᱥᱚᱭ ᱛᱮ᱾ ᱟᱨ ᱤᱱᱟᱹ ᱞᱤᱧ ᱢᱮᱱᱟ, ᱩᱱᱟᱹᱜ ᱫᱤᱱ ᱜᱤᱫᱽᱨᱟᱹ ᱠᱚ ᱠᱚᱞᱮᱡᱽ ᱠᱚ ᱦᱤᱡᱩᱜ ᱠᱟᱱ ᱜᱮᱭᱟ, ᱛᱚ ᱢᱤᱫᱴᱤᱡ ᱡᱤᱱᱤᱥ ᱱᱤᱱᱟᱹᱜ ᱠᱟᱹᱴᱤᱡ ᱥᱮᱬᱟᱭ ᱛᱟᱵᱚᱱ ᱯᱮ ᱡᱮ ᱠᱚᱞᱮᱡᱽ ᱡᱟᱦᱟᱸ ᱞᱮᱠᱟ ᱴᱟᱭᱤᱢ ᱨᱮᱵᱚᱱ ᱦᱤᱡᱩᱜ ᱠᱟᱱᱟ, ᱟᱵᱚᱣᱟᱜ ᱦᱚᱸ ᱡᱟᱦᱟᱸ ᱡᱤᱱᱤᱥ ᱱᱚᱰᱮ ᱠᱚᱨᱟᱣᱮᱱᱟ, ᱛᱮᱦᱮᱧ ᱦᱚᱸ ᱴᱟᱭᱤᱢ ᱨᱮ ᱦᱤᱡᱩᱜ ᱠᱟᱛᱷᱟ ᱠᱟᱱᱟ᱾ ଶିଖେଇଥିଲା କାଲି ଯେ ଆମର ପ୍ରୋଗ୍ରାମ ହବ, ମ୍ୟାଡାମ ଏଇଟା ଗୋଟେ ପଦ ଖାଲି କହିବେ, ଆଉ କିଛି କହିବା ଦରକାର ନାହିଁ, ଆଉ ମତେ ଆଉ କିଛି ବି ଆସେ ବି ନାହିଁ। କିନ୍ତୁ ଆର ବର୍ଷକୁ ନିହାତି ଚେଷ୍ଟା କରିବି ତୁମ ଭାଷା ଟିକେ ଶିଖିବା ପାଇଁ। ᱢᱟᱱᱚᱛᱟᱱ ᱱᱚᱣᱟ ᱛᱮᱦᱮᱧ ᱡᱟᱦᱟᱸ ᱯᱷᱨᱮᱥᱟᱨ ᱜᱤᱫᱽᱨᱟᱹ ᱠᱚ ᱤᱫᱤ ᱠᱟᱛᱮ ᱡᱟᱦᱟᱸ ᱩᱱᱠᱩ ᱥᱟᱹᱜᱩᱱ ᱫᱟᱨᱟᱢ ᱞᱟᱹᱜᱤᱫ ᱛᱮ ᱡᱟᱦᱟᱸ ᱠᱟᱨᱡᱚᱠᱨᱚᱢ ᱫᱚᱦᱚ ᱟᱠᱟᱱᱟ, ᱚᱱᱟ ᱨᱤᱱ ᱥᱚᱵᱷᱟ ᱜᱚᱢᱠᱮ, ᱱᱚᱣᱟ ᱠᱚᱞᱮᱡᱽ ᱨᱤᱱ ᱯᱨᱮᱥᱤᱰᱮᱱᱴ ᱵᱚᱠᱚᱧ ᱞᱚᱠᱱᱟᱛᱷ ᱵᱟᱹᱵᱩ, ᱟᱨ ᱱᱚᱰᱮ ᱱᱮᱣᱛᱟ ᱯᱮᱲᱟ ᱞᱮᱠᱟ ᱛᱮᱠᱤᱱ ᱦᱮᱡ ᱥᱮᱴᱮᱨ ᱟᱠᱟᱱᱟ, ᱩᱱᱠᱤᱱᱟᱜ ᱫᱚ ᱵᱷᱚᱸᱡᱽ ᱫᱤᱥᱚᱢ ᱨᱮ ᱯᱚᱨᱤᱪᱚᱭ ᱮᱢ ᱨᱮᱱᱟᱜ ᱟᱵᱚᱥᱭᱚᱠᱚᱛᱟ ᱵᱟᱹᱱᱩᱜ ᱟᱱᱟ᱾ ᱟᱵᱚ ᱟᱹᱫᱤᱵᱟᱹᱥᱤ ᱵᱚᱭᱦᱟ ᱠᱚ ᱞᱟᱹᱜᱤᱫ ᱦᱟᱥᱟ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱜᱮ ᱥᱟᱶᱛᱟ ᱨᱮᱱᱟᱜ ᱠᱟᱹᱢᱤ, ᱛᱮᱦᱮᱧ ᱜᱟᱯᱟ ᱢᱟ ᱥᱟᱶᱛᱟ ᱨᱮᱱᱟᱜ ᱠᱟᱹᱢᱤ ᱞᱟᱹᱜᱤᱫ ᱦᱚᱲ ᱵᱟᱝ ᱠᱚ ᱧᱟᱢᱚᱜ ᱠᱟᱱᱟ, ᱢᱮᱱᱠᱷᱟᱱ ᱟᱹᱰᱤ ᱥᱮᱨᱢᱟ ᱦᱩᱭᱮᱱᱟ, ᱚᱲᱟᱜ ᱫᱩᱣᱟᱹᱨ ᱵᱟᱹᱜᱤ ᱦᱚᱴᱚ ᱠᱟᱛᱮᱫ, ᱜᱤᱫᱽᱨᱟᱹ ᱯᱤᱫᱽᱨᱟᱹ ᱠᱚᱣᱟᱜ ᱠᱟᱛᱷᱟ ᱵᱟᱝ ᱵᱩᱡᱷᱟᱹᱣ ᱠᱟᱛᱮᱫ, ᱡᱟᱹᱛᱤ ᱞᱟᱹᱜᱤᱫ, ᱥᱟᱶᱛᱟ ᱞᱟᱹᱜᱤᱫ, ᱨᱟᱭ ᱨᱤᱛ, ᱟᱪᱟᱨ ᱵᱮᱵᱷᱟᱨ ᱠᱚ ᱵᱟᱧᱪᱟᱣ ᱫᱚᱦᱚᱭ ᱞᱟᱹᱜᱤᱫ ᱛᱮ ᱵᱷᱚᱸᱡᱽ ᱫᱤᱥᱚᱢ ᱨᱮ ᱡᱟᱦᱟᱸ ᱢᱤᱫᱴᱤᱡ ᱥᱟᱢᱟᱡᱤᱠ ᱵᱤᱯᱞᱚᱵ ᱠᱤᱱ ᱮᱦᱚᱵ ᱟᱠᱟᱫᱼᱟ, ᱟᱹᱞᱤᱧ ᱡᱚᱡᱚᱢ ᱯᱟᱦᱴᱟ ᱨᱮ ᱢᱮᱱᱟᱜ ᱠᱤᱱᱟ ᱢᱟᱱᱚᱛᱟᱱ ᱯᱟᱹᱱᱰᱩ ᱦᱮᱢᱵᱨᱚᱢ ᱜᱚᱢᱠᱮ ᱛᱤᱠᱤᱱ᱾ ᱟᱨ ᱱᱚᱰᱮ ᱡᱟᱦᱟᱸᱭ ᱟᱹᱞᱤᱧ ᱢᱟᱲᱟᱝ ᱨᱮᱠᱤᱱ ᱨᱚᱲᱮᱫ ᱛᱟᱦᱮᱸᱫ, ᱥᱚᱝᱜᱷᱚᱢᱤᱛᱨᱟ ᱢᱮᱰᱟᱢ ᱛᱤᱠᱤᱱ, ᱠᱤᱱ ᱞᱟᱛᱟᱨ ᱨᱮᱠᱤᱱ ᱫᱩᱲᱩᱵ ᱞᱮᱱ ᱛᱟᱦᱮᱸᱫ᱾ ᱩᱱᱠᱤᱱ ᱢᱟ ᱟᱹᱰᱤ ᱟᱹᱰᱤ ᱥᱟᱨᱦᱟᱣ ᱪᱟᱞ ᱨᱮᱱᱟᱜ ᱠᱟᱛᱷᱟ ᱠᱟᱱᱟ ᱡᱮ ᱟᱵᱚ ᱡᱟᱹᱛᱤ ᱨᱮᱱ ᱠᱤᱱ ᱵᱟᱝ ᱠᱟᱱ ᱨᱮᱦᱚᱸ, ᱟᱵᱚ ᱫᱷᱚᱨᱚᱢ ᱨᱮᱱ ᱠᱤᱱ ᱵᱟᱝ ᱠᱟᱱ ᱨᱮᱦᱚᱸ, ᱟᱵᱚ ᱥᱮᱨᱣᱟ ᱨᱮᱱ ᱠᱤᱱ ᱵᱟᱝ ᱠᱟᱱ ᱨᱮᱦᱚᱸ, ᱛᱮᱦᱮᱧ ᱟᱵᱚ ᱠᱚᱣᱟᱜ ᱥᱚᱱᱢᱟᱱ ᱫᱚᱦᱚᱭ ᱞᱟᱹᱜᱤᱫ ᱟᱵᱚ ᱥᱟᱱᱛᱟᱲᱟᱜ ᱡᱟᱦᱟᱸ ᱯᱟᱦᱟᱲ ᱥᱟᱹᱲᱤ, ᱵᱟᱝᱠᱷᱟᱱ ᱦᱟᱱᱛᱮ ᱨᱮ ᱜᱷᱟᱹᱴᱤ ᱪᱮᱛᱟᱱ ᱨᱮ ᱡᱷᱟᱹᱞ ᱥᱟᱹᱲᱤ, ᱡᱟᱦᱟᱱᱟᱜ ᱜᱮᱵᱚᱱ ᱢᱮᱱᱮᱜᱼᱟ, ᱚᱱᱟ ᱠᱤᱱ ᱵᱟᱸᱫᱮ ᱠᱟᱱᱟ᱾ ᱚᱠᱚᱭ ᱯᱨᱚᱯᱷᱮᱥᱚᱨ ᱱᱚᱝᱠᱟ ᱵᱟᱸᱫᱮ ᱠᱟᱛᱮ ᱯᱮ ᱧᱮᱞ ᱟᱠᱟᱫ ᱠᱚᱣᱟ? ᱟᱹᱰᱤ ᱟᱹᱰᱤ ᱥᱟᱨᱦᱟᱣ ᱢᱟᱱᱚᱛᱟᱱ ᱥᱚᱝᱜᱷᱚᱢᱤᱛᱨᱟ ᱜᱚᱢᱠᱮ ᱮᱨᱟ ᱛᱤᱠᱤᱱ᱾ ᱟᱨ ᱱᱚᱣᱟ ᱡᱟᱦᱟᱸ ᱚᱱᱩᱥᱴᱷᱟᱱ ᱵᱤᱱ ᱧᱮᱞᱮᱜᱼᱟ, ᱫᱤᱠᱩ ᱵᱚᱭᱦᱟ ᱠᱚ ᱢᱤᱫᱴᱤᱡ ᱠᱟᱛᱷᱟ ᱵᱟᱠᱚ ᱢᱮᱱᱟ, ᱢᱤᱫᱴᱤᱡ ᱥᱚᱯᱷᱚᱞ ᱯᱩᱨᱩᱥᱚ ᱯᱟᱹᱪᱷᱞᱟᱹ ᱨᱮ, ᱠᱚᱲᱟ ᱵᱚᱭᱦᱟ ᱯᱟᱹᱪᱷᱞᱟᱹ ᱨᱮ, ᱠᱚᱲᱟ ᱦᱚᱯᱚᱱ ᱯᱟᱹᱪᱷᱞᱟᱹ ᱨᱮ ᱢᱤᱫᱴᱤᱡ ᱠᱩᱲᱤ ᱦᱚᱯᱚᱱᱟᱜ ᱛᱤ ᱛᱟᱦᱮᱱᱟ᱾ ᱚᱱᱠᱟᱱ ᱜᱚᱢᱠᱮ ᱮᱨᱟ ᱠᱟᱱᱟ ᱠᱤᱱ ᱱᱩᱠᱤᱱ ᱥᱚᱝᱜᱷᱚᱢᱤᱛᱨᱟ ᱢᱮᱰᱟᱢ ᱛᱤᱠᱤᱱ ᱫᱚ᱾ ᱩᱱᱠᱤᱱ ᱦᱩᱱᱟᱹᱝ ᱡᱩᱫᱤ ᱥᱟᱨ ᱛᱤᱠᱤᱱ ᱵᱟᱹᱠᱤᱱ ᱜᱚᱲᱚᱣᱟᱠᱤᱱᱟ, ᱛᱟᱦᱞᱮ ᱫᱚ ᱱᱩᱱ ᱢᱟᱨᱟᱝ ᱯᱟᱠᱟ ᱫᱚᱞᱟᱱ ᱫᱚ ᱱᱚᱝᱠᱟ ᱵᱤᱨ ᱫᱷᱟᱨᱮ ᱨᱮ ᱢᱤᱫᱴᱤᱡ ᱢᱩᱪᱟᱹᱫ ᱥᱮᱱ ᱨᱮ, ᱯᱟᱹᱪᱷᱞᱟᱹ ᱨᱮ, ᱰᱷᱚᱰᱟ ᱨᱮ, ᱚᱱᱟ ᱯᱮᱨᱮᱡ ᱠᱟᱛᱮ ᱫᱚ ᱱᱚᱣᱟ ᱫᱚᱞᱟᱱ ᱵᱮᱱᱟᱣ ᱫᱚ ᱵᱟᱭ ᱜᱟᱱ ᱠᱚᱜᱼᱟ, ᱥᱮ ᱱᱚᱰᱮ ᱦᱩᱱᱟᱹᱝ ᱟᱵᱚ ᱠᱚᱦᱚᱸ ᱚᱞᱚᱜ ᱨᱮᱱᱟᱜ ᱫᱟᱣ ᱵᱟᱝ ᱵᱚᱱ ᱧᱟᱢ ᱫᱟᱲᱮᱭᱟᱜᱼᱟ ᱦᱩᱱᱟᱹᱝ᱾ ᱡᱷᱚᱛᱚ ᱢᱟᱨᱮᱱ ᱠᱚ ᱢᱮᱱᱟᱜ ᱯᱮᱭᱟ, ᱯᱷᱨᱮᱥ ᱜᱤᱫᱽᱨᱟᱹ ᱜᱮ ᱰᱷᱮᱨ ᱛᱟᱵᱚᱱᱟ᱾ ᱱᱟᱣᱟ ᱜᱤᱫᱽᱨᱟᱹ ᱡᱟᱦᱟᱸᱭ ᱠᱚᱯᱮ ᱦᱮᱡ ᱟᱠᱟᱱᱟ, ᱩᱱᱠᱩ ᱦᱚᱸ ᱟᱹᱰᱤ ᱟᱹᱰᱤ ᱥᱟᱹᱜᱩᱱ ᱫᱟᱨᱟᱢ᱾ ᱟᱨ ᱢᱟᱨᱮ ᱜᱤᱫᱽᱨᱟᱹ ᱡᱟᱦᱟᱸᱭ ᱢᱮᱱᱟᱜ ᱯᱮᱭᱟ, ᱡᱟᱦᱟᱸᱭ ᱯᱮ ᱯᱟᱥ ᱟᱣᱩᱴ ᱟᱠᱟᱱᱟ ᱵᱟᱝᱠᱷᱟᱱ ᱯᱮ ᱚᱞᱚᱜ ᱠᱟᱱᱟ, ᱢᱩᱪᱟᱹᱫ ᱢᱩᱪᱟᱹᱫ ᱱᱤᱛ ᱢᱟ ᱡᱮᱦᱮᱛᱩ ᱟᱯᱮ ᱢᱩᱪᱟᱹᱫ ᱥᱮᱱ ᱯᱮ ᱪᱟᱞᱟᱜ ᱠᱟᱱᱟ, ᱟᱹᱰᱤᱜᱟᱱ ᱠᱩᱠᱢᱩ ᱛᱟᱦᱮᱱᱟ, ᱟᱹᱰᱤᱜᱟᱱ ᱩᱭᱦᱟᱹᱨ ᱛᱟᱦᱮᱱᱟ᱾ ᱵᱟᱹᱲᱛᱤ ᱠᱟᱛᱷᱟ ᱨᱚᱲ ᱨᱮᱱᱟᱜ ᱫᱚ ᱵᱟᱹᱱᱩᱜ ᱟᱱᱟ᱾ ᱛᱮᱦᱮᱧ ᱫᱚ ᱨᱟᱹᱥᱠᱟᱹ ᱨᱮᱱᱟᱜ ᱫᱤᱱ ᱠᱟᱱᱟ᱾ ᱡᱟᱦᱟᱸ ᱞᱮᱠᱟ ᱯᱮ ᱮᱱᱮᱡ ᱥᱮᱨᱮᱧᱮᱫ ᱛᱟᱵᱚᱱᱟ, ᱛᱤᱱᱟᱹᱝ ᱜᱷᱟᱹᱲᱤᱡ ᱦᱟᱸᱜ ᱱᱚᱣᱟ ᱥᱚᱵᱷᱟ ᱪᱟᱹᱞᱩᱜᱼᱟ, ᱩᱱᱟᱹᱝ ᱜᱷᱟᱹᱲᱤᱡ ᱜᱮ ᱦᱟᱸᱜ ᱚᱱᱟ ᱴᱟᱢᱟᱠ ᱛᱩᱢᱫᱟᱜ ᱨᱩ ᱫᱚ ᱦᱟᱸᱜ ᱵᱚᱱᱫ ᱜᱮ ᱛᱟᱦᱮᱱᱟ᱾ ᱚᱱᱟ ᱨᱮ ᱪᱮᱫ ᱠᱤᱱ ᱢᱮᱱ ᱞᱮᱫ ᱛᱟᱦᱮᱸᱫ? ᱦᱚᱯᱚᱱ ᱦᱚᱯᱚᱱ ᱵᱟᱨ ᱞᱟᱭᱤᱱ ᱤᱧ ᱩᱭᱦᱟᱹᱨ ᱟᱠᱟᱫ, ᱢᱮᱱᱠᱷᱟᱱ ᱚᱱᱟ ᱵᱟᱨ ᱞᱟᱭᱤᱱ ᱜᱮ ᱟᱯᱮ ᱧᱮᱞ ᱯᱮ, ᱡᱟᱦᱟᱸ ᱛᱤᱱᱟᱹᱝ ᱜᱮ ᱵᱤᱥᱥᱚ ᱨᱮ ᱠᱚᱵᱤᱛᱟ ᱱᱤᱛ ᱫᱷᱟᱹᱵᱤᱡ ᱠᱚ ᱵᱮᱱᱟᱣ ᱟᱠᱟᱫ, ᱡᱟᱦᱟᱱ ᱱᱩᱭ ᱨᱚᱵᱤᱱᱫᱨᱚᱱᱟᱛᱷ ᱴᱮᱜᱳᱨᱮ ᱦᱩᱭ ᱦᱚᱪᱚᱱᱟ ᱟᱨ ᱡᱟᱦᱟᱸᱭ ᱠᱚ ᱱᱮᱛᱟᱨ ᱠᱚ ᱦᱚᱸ ᱡᱟᱦᱟᱸ, ᱚᱱᱟ ᱵᱷᱤᱛᱤᱨ ᱨᱮ ᱟᱯᱮ ᱛᱩᱞᱚᱱᱟᱭ ᱯᱮ᱾ ᱚᱞ ᱜᱩᱨᱩ ᱜᱚᱢᱠᱮ ᱛᱤᱠᱤᱱ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ, ᱵᱤᱫᱩ ᱪᱟᱸᱫᱟᱱ ᱠᱤᱱ ᱢᱮᱱ ᱦᱚᱴᱚ ᱠᱟᱜ ᱛᱟᱦᱮᱸᱫ, "ᱥᱤᱵᱤᱞ ᱟᱹᱢᱟᱹᱧ ᱜᱟᱛᱮ, ᱥᱤᱵᱤᱞ ᱟᱹᱢᱟᱹᱧ, ᱚᱛ ᱢᱩᱪᱟᱹᱫ ᱜᱟᱛᱮ ᱥᱮᱨᱢᱟ ᱢᱩᱪᱟᱹᱫ᱾" ᱚᱛ ᱢᱩᱪᱟᱹᱫ ᱥᱮᱨᱢᱟ ᱢᱩᱪᱟᱹᱫ ᱚᱠᱚᱭ ᱯᱮ ᱧᱮᱞ ᱟᱠᱟᱫ? ᱤᱧ ᱢᱟ ᱵᱟᱹᱧ ᱧᱮᱞ ᱟᱠᱟᱫ᱾ ᱢᱟᱱᱮ ᱚᱱᱟ ᱜᱚᱲᱦᱚᱱ ᱛᱮ, ᱢᱟᱱᱮ ᱟᱡᱤᱡ ᱫᱩᱞᱟᱹᱲ ᱠᱟᱛᱮ ᱩᱱᱟᱹᱝ ᱮ ᱥᱤᱵᱤᱞᱟᱭ ᱠᱟᱱᱟ᱾ ᱚᱛ ᱢᱩᱪᱟᱹᱫ ᱥᱮᱨᱢᱟ ᱢᱩᱪᱟᱹᱫ ᱚᱠᱚᱭ ᱦᱚᱸ ᱵᱟᱠᱚ ᱧᱮᱞ ᱟᱠᱟᱫ, ᱟᱵᱚ ᱦᱚᱸ ᱵᱟᱵᱚ ᱧᱮᱞ ᱟᱠᱟᱫ᱾ ᱚᱱᱟ ᱠᱚᱵᱤᱛᱟ ᱨᱮᱱᱟᱜ ᱢᱟᱱᱮ ᱚᱱᱟ ᱜᱟᱱᱛᱷᱟᱨ ᱛᱮᱫ ᱴᱷᱤᱠᱟᱹᱭ ᱢᱮ᱾ ᱥᱤᱵᱤᱞ ᱟᱹᱢᱟᱹᱧ ᱜᱟᱛᱮ, ᱥᱤᱵᱤᱞ ᱟᱹᱢᱟᱹᱧ, ᱚᱛ ᱢᱩᱪᱟᱹᱫ ᱜᱟᱛᱮ ᱥᱮᱨᱢᱟ ᱢᱩᱪᱟᱹᱫ, ᱥᱤᱵᱤᱞ ᱟᱹᱢᱟᱹᱧ ᱜᱟᱛᱮ, ᱥᱤᱵᱤᱞ ᱟᱹᱢᱟᱹᱧ, ᱵᱤᱱ ᱡᱟᱹᱲᱤ ᱛᱮ ᱨᱚᱦᱚᱲ ᱜᱟᱰᱟ ᱵᱟᱱᱚᱜ ᱞᱮᱠᱟ, ᱥᱤᱵᱤᱞ ᱟᱹᱢᱟᱹᱧ ᱜᱟᱛᱮ, ᱥᱤᱵᱤᱞ ᱟᱹᱢᱟᱹᱧ, ᱵᱤᱱ ᱤᱞ ᱛᱮ ᱵᱩᱨᱩᱢ ᱵᱩᱨᱩ ᱩᱰᱟᱹᱜ ᱞᱮᱠᱟ᱾ ᱱᱚᱝᱠᱟᱱᱟᱜ ᱠᱚᱵᱤᱛᱟ ᱫᱚ ᱵᱤᱥᱥᱚ ᱤᱛᱤᱦᱟᱥ ᱨᱮ ᱯᱟᱞᱮ ᱡᱟᱦᱟᱸ ᱛᱤᱱᱟᱹᱜ ᱜᱮ ᱯᱟᱲᱦᱟᱣ ᱟᱠᱟᱫ ᱵᱚᱱ, ᱱᱚᱝᱠᱟᱱᱟᱜ ᱠᱚᱵᱤᱛᱟ ᱫᱚ ᱵᱟᱵᱚ ᱯᱟᱲᱦᱟᱣ ᱧᱟᱢ ᱟᱠᱟᱫ᱾ ᱚᱱᱟ ᱡᱟᱹᱛᱤ ᱨᱤᱱ ᱜᱟᱬᱟ ᱠᱟᱱᱟ ᱵᱚᱱ᱾ ᱚᱱᱟ ᱠᱷᱟᱹᱛᱤᱨ ᱡᱟᱦᱟᱸ ᱛᱤᱱᱟᱹᱜ ᱯᱨᱤᱱᱥᱤᱯᱟᱞ ᱢᱮᱰᱟᱢ ᱛᱟᱹᱠᱤᱱ ᱠᱤᱱ ᱢᱮᱱᱮᱫ ᱛᱟᱦᱮᱸᱫ, ᱱᱟᱣᱟ ᱥᱮᱨᱢᱟ ᱨᱮᱱᱟᱜ ᱢᱤᱫᱩᱱ, ᱟᱨ ᱱᱚᱣᱟ ᱢᱤᱫᱩᱱ ᱨᱮ ᱥᱟᱱᱟᱢ ᱠᱚᱜᱮ ᱟᱹᱰᱤ ᱟᱹᱰᱤ ᱥᱟᱨᱦᱟᱣᱮᱫ ᱯᱮᱭᱟᱹᱧ᱾ ᱢᱟᱹᱱ ᱢᱟᱹᱪᱤ ᱨᱮ ᱫᱩᱲᱩᱵ ᱟᱠᱟᱱᱟ ᱠᱤᱱ ᱢᱟᱨᱟᱝ ᱯᱮᱲᱟ ᱞᱮᱠᱟᱛᱮ ᱵᱟᱨ ᱵᱷᱟᱨ ᱫᱟᱨ MLA ᱮᱵᱚᱝ ᱳᱰᱤᱥᱟ ᱨᱮᱱ ᱩᱯᱚᱵᱟᱪᱚᱥᱯᱚᱛᱤ ᱯᱩᱨᱵᱚᱛᱚᱱᱚ ᱛᱟᱦᱮᱸ ᱠᱟᱱᱟ ᱠᱤᱱ᱾ ᱩᱱᱠᱤᱱ ᱦᱚᱸ ᱟᱹᱰᱤ ᱟᱹᱰᱤ ᱜᱮ ᱥᱟᱨᱦᱟᱣ᱾ ᱟᱨ ᱥᱟᱱᱟᱢ ᱠᱚᱜᱮ ᱱᱟᱦᱟᱜ ᱢᱟᱹᱱ ᱢᱟᱹᱪᱤ ᱨᱮ ସମ୍ମାନିତ ଅତିଥି ଭାବରେ, ମୁଁ ତ ନାମ ଜାଣିପାରୁନି, ସମସ୍ତଙ୍କୁ, ମଞ୍ଚାସୀନ ଅତିଥି ବୃନ୍ଦ ସମସ୍ତଙ୍କୁ ବହୁତ ବହୁତ ଧନ୍ୟବାଦ ଦେବି, ଶୁଭେଚ୍ଛା ଜଣାଉଛି ନବବର୍ଷର। ᱩᱱ ᱡᱚᱦᱚᱜᱟᱜ ᱥᱚᱢᱚᱭ, ᱱᱤᱛᱚᱜᱟᱜ ᱥᱚᱢᱚᱭ ᱫᱚ ᱟᱹᱰᱤ ᱜᱮ ᱯᱷᱚᱨᱚᱠᱟ᱾ ᱩᱱ ᱡᱚᱦᱚᱜ ᱫᱚᱠᱚ ᱢᱮᱱᱮᱫ ᱛᱟᱦᱮᱸ ᱫᱚ, "ᱵᱚᱠᱚᱛ ᱫᱷᱟᱭᱚ ᱠᱟᱠᱚ ᱥᱱᱟᱱᱚ ᱥᱟᱱᱚ ᱱᱤᱫᱽᱨᱟ", ᱡᱟᱦᱟᱸ ᱡᱮ ᱟᱵᱚᱱᱟᱜ ᱵᱚ ᱥᱠᱩᱞ ᱨᱮ, ᱠᱚᱞᱮᱡᱽ ᱨᱮ ᱡᱟᱦᱟᱸᱭ ᱵᱚᱱ ᱯᱟᱲᱦᱟᱜ ᱠᱟᱱᱟ, ᱠᱟᱹᱦᱩ ᱞᱮᱠᱟ ᱵᱚᱱ ᱩᱢ ᱜᱚᱫᱚᱜᱼᱟ ᱥᱮᱲᱮ ᱵᱮᱲᱮ᱾ ᱟᱨ ᱥᱟᱱᱚ ᱱᱤᱫᱽᱨᱟ ᱢᱟᱱᱮ ᱡᱟᱦᱟᱸᱭ ᱥᱮᱛᱟᱜ ᱡᱮ ᱡᱟᱦᱟᱸ ᱞᱮᱠᱟ ᱠᱚ ᱡᱟᱹᱯᱤᱫ ᱠᱟᱜᱼᱟ, ᱡᱮᱦᱮᱛᱩ ᱟᱵᱚᱣᱟᱜ ᱢᱟᱲᱟᱝ ᱞᱚᱠᱠᱷᱚ ᱢᱮᱱᱟᱜᱼᱟ ᱡᱮ ᱯᱟᱲᱦᱟᱜ ᱟᱵᱚᱱ, ᱚᱱᱟ ᱠᱷᱟᱹᱛᱤᱨ ᱵᱮᱥ ᱴᱷᱤᱠ ᱦᱚᱸ ᱵᱟᱵᱚᱱ ᱡᱟᱹᱯᱤᱫ ᱠᱟᱛᱮᱫ, ᱵᱷᱳᱨ ᱵᱷᱳᱨ, ᱢᱟᱱᱮ ᱱᱟᱥᱮᱱᱟᱜ ᱜᱮᱢ ᱡᱟᱹᱯᱤᱫᱟ ᱪᱮ ᱵᱟᱝᱟ, ᱚᱠᱟ ᱞᱮᱠᱟ ᱤᱧᱤᱧ ᱯᱟᱲᱦᱟᱜᱼᱟ, ᱚᱱᱟ ᱜᱮᱢ ᱩᱭᱦᱟᱹᱨᱟ᱾ ᱚᱱᱟ ᱠᱷᱟᱹᱛᱤᱨ ᱠᱚ ᱢᱮᱛᱟᱜ ᱞᱮᱫ ᱛᱟᱦᱮᱸ ᱫᱚ ᱥᱱᱟᱱᱚ ᱱᱤᱫᱽᱨᱟ᱾ ᱛᱟᱯᱚᱨᱮ ᱦᱩᱭᱱᱟ ᱵᱚᱠᱚᱛ ᱫᱷᱟᱭᱤ, ᱢᱟᱱᱮ ᱡᱟᱦᱟᱸ ᱞᱮᱠᱟ ᱟᱦᱟᱨ ᱯᱩᱠᱷᱨᱤ ᱨᱮ ᱠᱚᱜ ᱠᱚ, ᱢᱟᱪᱷᱚ ᱠᱚ ᱡᱚᱢ ᱠᱚᱣᱟ, ᱦᱟᱹᱠᱩ, ᱟᱡᱟᱜ ᱠᱚᱱᱥᱮᱱᱴᱨᱮᱥᱚᱱ ᱛᱟᱦᱮᱱᱟ, ᱢᱤᱫ ᱴᱷᱮᱱ ᱜᱮ ᱠᱚᱭᱚᱜ ᱠᱟᱜᱼᱟᱭ, ᱟᱨ ᱛᱤᱨᱮ ᱦᱟᱹᱠᱩᱭ ᱦᱤᱡᱩᱜᱼᱟ, ᱩᱱᱤ ᱡᱚᱢᱮᱭᱟᱭ᱾ ᱱᱟᱣᱟ ᱜᱤᱫᱽᱨᱟᱹ ᱠᱚ ᱡᱟᱦᱟᱸ ᱱᱮᱥ ᱮᱰᱢᱤᱥᱚᱱ ᱟᱠᱟᱱ ᱠᱚ, welcome ceremony ᱚᱵᱚᱥᱚᱨ ᱨᱮ ᱦᱮᱡ ᱥᱮᱴᱮᱨ ᱟᱠᱟᱱ ᱱᱚᱰᱮ ᱢᱟᱨᱟᱝ ᱯᱮᱲᱟ ᱟᱵᱚ ᱥᱟᱸᱫᱚ ᱵᱟᱹᱵᱩ, ᱥᱚᱨᱳᱡᱤᱱᱤ ᱢᱮᱰᱟᱢ, ᱯᱟᱺᱰᱩ ᱵᱟᱹᱵᱩ, ᱯᱚᱫᱽᱢᱟ ᱵᱟᱹᱵᱩ ᱟᱨ ᱱᱚᱣᱟ ᱠᱚᱞᱮᱡᱽ ᱨᱮ ᱮᱰᱢᱤᱥᱚᱱ ᱟᱠᱟᱱ ᱠᱚ ᱥᱟᱱᱟᱢ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱱᱚᱣᱟ ᱠᱚᱞᱮᱡᱽ ᱨᱤᱱ ᱢᱮᱱᱮᱡᱽᱢᱮᱱᱴ ᱚᱛᱷᱚᱨᱤᱴᱤ, ᱯᱨᱤᱱᱥᱤᱯᱟᱞ ᱮᱵᱚᱝ ᱴᱤᱪᱤᱝ ᱥᱴᱟᱯ, ᱥᱴᱟᱯ ᱠᱚ ᱥᱟᱱᱟᱢ ᱠᱚ ᱟᱹᱞᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱛᱚ ᱡᱟᱦᱟᱸᱭ ᱡᱟᱦᱟᱸᱭ ᱱᱚᱣᱟ ᱠᱚᱞᱮᱡᱽ ᱨᱮᱯᱮ ᱚᱞᱚᱜ ᱠᱟᱱᱟ, ᱟᱯᱮ ᱱᱚᱣᱟ ᱡᱮᱢᱚᱱ ᱡᱚᱛᱚ ᱫᱤᱱ ᱱᱚᱣᱟ ᱟᱯᱮ ᱠᱚ ᱵᱷᱤᱛᱤᱨ ᱨᱮ, ᱟᱯᱮ ᱠᱚ ᱢᱩᱫᱽ ᱨᱮ ᱟᱯᱮ ᱱᱚᱣᱟ ᱮᱠᱚᱛᱟ ᱟᱨ ᱥᱟᱶᱛᱮ ᱟᱯᱮᱭᱟᱜ ᱟᱜᱟᱢ ᱵᱷᱚᱵᱤᱥᱥᱚᱛ ᱱᱚᱣᱟ ᱠᱚᱞᱮᱡᱽ ᱠᱷᱚᱱᱟᱜ ᱪᱮᱫ ᱞᱮᱠᱟ ᱟᱯᱮ ᱵᱷᱟᱹᱜᱤ ᱧᱩᱛᱩᱢ ᱫᱚᱦᱚ ᱠᱟᱛᱮᱱ ᱯᱮ ᱯᱟᱥ ᱟᱣᱩᱴᱚᱜᱼᱟ, ᱚᱱᱟ ᱡᱮᱢᱚᱱ ᱟᱯᱮᱭᱟᱜ ᱠᱩᱨᱩᱢᱩᱴᱩ ᱛᱟᱦᱮᱱᱟ᱾ ᱥᱟᱱᱟᱢ ᱠᱚᱜᱮ ᱡᱚᱦᱟᱨ ᱜᱮ᱾ ᱱᱟᱣᱟ ᱥᱮᱨᱢᱟ ᱨᱮᱱᱟᱜ ᱥᱟᱹᱜᱩᱱ ᱫᱟᱨᱟᱢ ᱡᱚᱦᱟᱨ᱾ ᱛᱚ, ᱱᱚᱰᱮ ᱯᱳᱭᱞᱳ ᱨᱮ ᱛᱮᱦᱮᱧ ᱱᱚᱣᱟ ST student ᱠᱚ ᱞᱟᱹᱜᱤᱫ ᱛᱮᱦᱮᱧ ᱱᱚᱣᱟ ᱥᱟᱯᱲᱟᱣ ᱟᱠᱟᱫ ᱥᱟᱯᱲᱟᱣ ᱨᱤᱱᱤᱡ ᱥᱚᱵᱷᱟᱯᱚᱛᱤ ᱯᱟᱨᱥᱮᱛ ᱜᱚᱢᱠᱮ ᱟᱨ ᱵᱟᱝ ᱟᱡ ᱨᱤᱱ ᱜᱚᱲᱚ ᱥᱚᱯᱚᱦᱚᱫ ᱠᱚ ᱟᱨ ᱱᱚᱰᱮ ᱢᱟᱹᱪᱤ ᱨᱮ ᱫᱩᱲᱩᱵ ᱟᱠᱟᱱ ᱜᱟᱹᱠᱷᱩᱲᱤᱭᱟᱹ ᱜᱚᱢᱠᱮ ᱠᱚ ᱟᱨ ᱟᱵᱚ ᱱᱚᱣᱟ ᱠᱚᱞᱮᱡᱽ ᱨᱤᱱ ᱪᱩᱱᱩᱢᱩᱱᱩ ᱜᱤᱫᱽᱨᱟᱹ ᱠᱚ, ᱥᱟᱱᱟᱢ ᱠᱚᱜᱮ ᱟᱹᱞᱤᱧ ᱯᱟᱦᱴᱟ ᱠᱷᱚᱱ ᱡᱚᱦᱟᱨ ᱟᱨ ᱢᱤᱫ ᱫᱷᱟᱣ᱾ ᱟᱹᱰᱤ ᱨᱟᱹᱥᱠᱟᱹ ᱨᱮᱱᱟᱜ ᱯᱮ ᱥᱟᱨᱦᱟᱣ ᱫᱤᱱ ᱛᱮᱦᱮᱧ ᱯᱮ ᱵᱮᱱᱟᱣ ᱠᱟᱜᱼᱟ᱾ ᱛᱮᱦᱮᱧ ᱨᱟᱹᱥᱠᱟᱹ ᱨᱮᱱᱟᱜ ᱠᱟᱛᱷᱟ ᱠᱟᱱᱟ᱾ ᱢᱟᱲᱟᱝ ᱵᱚᱠᱛᱟ ᱠᱚ ᱡᱷᱚᱛᱚ ᱜᱮ ᱯᱟᱞᱮᱫ ᱟᱹᱰᱤ ᱱᱟᱯᱟᱭ ᱱᱟᱯᱟᱭ ᱠᱟᱛᱷᱟ ᱠᱚ ᱞᱟᱹᱭ ᱥᱚᱫᱚᱨᱟᱫ ᱵᱚᱱᱟ ᱟᱨ ᱚᱱᱟ ᱠᱚᱵᱚᱱ ᱟᱸᱡᱚᱢ ᱠᱮᱜᱼᱟ᱾ ᱚᱱᱟ ᱞᱩᱛᱩᱨ ᱨᱮ ᱨᱮᱵᱮᱫ ᱫᱚᱦᱚ ᱠᱟᱛᱮ ᱢᱟᱲᱟᱝ ᱥᱮᱱ ᱪᱮᱫ ᱞᱮᱠᱟ ᱵᱚᱱ ᱞᱟᱦᱟᱜᱼᱟ, ᱚᱱᱟ ᱠᱟᱹᱢᱤ ᱨᱮ ᱯᱟᱞᱮᱫ ᱵᱚᱱ ᱛᱮᱦᱮᱧ ᱠᱷᱚᱱ ᱜᱮ ᱛᱮᱦᱮᱧ ᱵᱚᱱ ᱪᱷᱩᱴᱟᱹᱣᱟ ᱢᱮᱱᱛᱮ ᱤᱧᱟᱹᱜ ᱟᱥᱟ᱾ ᱥᱮ ᱪᱮᱫ ᱞᱮᱠᱟ ᱵᱚᱱ ᱢᱮᱱᱮᱜᱼᱟ? ᱡᱚ ᱱᱚᱰᱮ ᱟᱵᱚ ᱟᱹᱰᱤ ᱵᱷᱟᱹᱜᱤ ᱵᱷᱟᱹᱜᱤ ᱠᱟᱛᱷᱟ ᱠᱚ ᱞᱟᱹᱭ ᱠᱮᱜᱼᱟ᱾ ᱚᱱᱟ ᱡᱩᱫᱤ ᱠᱟᱛᱷᱟ ᱟᱸᱡᱚᱢ ᱠᱟᱛᱮ ᱛᱮᱦᱮᱧ ᱢᱟᱲᱟᱝ ᱥᱮᱱ ᱵᱚᱱ ᱞᱟᱦᱟᱜᱼᱟ, ᱡᱚ ᱠᱩᱠᱢᱩ ᱠᱚ ᱞᱟᱹᱭ ᱠᱮᱜᱼᱟ, ᱛᱮᱦᱮᱧ ᱥᱟᱱᱛᱟᱲ ᱚᱱᱟ ᱡᱤᱱᱤᱥᱴᱟ ᱟᱵᱚ ᱪᱮᱫ ᱫᱚᱨᱠᱟᱨ? ᱠᱩᱠᱢᱩ, ᱥᱤᱧ ᱢᱟᱨᱥᱟᱞ ᱦᱚᱸ ᱠᱩᱠᱢᱩ ᱧᱮᱞ ᱫᱚᱨᱠᱟᱨ᱾ ᱡᱮ ᱱᱚᱣᱟ ᱠᱩᱠᱢᱩ ᱧᱮᱞ ᱢᱟ ᱠᱤ ᱢᱤᱫ ᱫᱤᱱ ᱦᱤᱞᱳᱜ ᱠᱤ ᱟᱵᱚ ᱟᱹᱫᱤᱵᱟᱹᱥᱤ ᱱᱚᱰᱮ ᱜᱤᱫᱽᱨᱟᱹ ᱢᱮᱱᱟᱜ ᱯᱮᱭᱟ, ᱠᱤ ᱟᱹᱫᱤᱵᱟᱹᱥᱤ ᱨᱮᱱᱟᱜ ᱠᱩᱠᱢᱩ ᱧᱮᱞ ᱯᱮ, ᱟᱹᱫᱤᱵᱟᱹᱥᱤ ᱨᱮᱱᱟᱜ ᱛᱮᱦᱮᱧ ᱟᱜᱟᱢ ᱰᱟᱦᱟᱨ ᱧᱮᱞ ᱛᱟᱵᱚᱱ ᱯᱮ᱾ ᱡᱮᱛᱮ ᱵᱚᱱ ᱥᱤᱠᱠᱷᱤᱛ ᱤᱫᱤᱜ ᱠᱟᱱᱟ, ᱡᱮᱛᱮ ᱢᱮᱫ ᱵᱩᱥᱟᱹᱲ ᱤᱫᱤᱭᱟᱵᱚᱱ ᱠᱟᱱᱟ, ᱩᱱᱟᱹᱜ ᱟᱵᱚ ᱥᱚᱢᱟᱡᱽ ᱵᱚᱱ ᱢᱟᱞᱚᱴ ᱤᱫᱤᱭᱮᱜᱼᱟ᱾ ᱛᱮᱦᱮᱧ ᱟᱹᱞᱤᱧᱟᱜ ᱯᱚᱨᱤᱪᱚᱭ ᱦᱩᱭᱱᱟ ᱯᱟᱹᱱᱰᱩᱨᱟᱢ ᱦᱮᱢᱵᱨᱚᱢ, ᱥᱚᱝᱵᱤᱫᱷᱟᱱ ᱯᱨᱚᱪᱟᱨᱚᱠ ᱟᱨ ᱯᱮᱥᱟᱭᱤᱱ ᱯᱨᱚᱪᱟᱨᱚᱠ ᱠᱟᱱᱟᱞᱤᱧ᱾ ᱡᱮ ᱥᱚᱝᱵᱤᱫᱷᱟᱱ ᱨᱮᱱᱟᱜ ᱥᱚᱝᱵᱤᱫᱷᱟᱱ ᱵᱷᱤᱛᱤᱨ ᱨᱮ ᱥᱚᱝᱵᱤᱫᱷᱟᱱ ᱢᱮᱱᱟᱜᱼᱟ ᱟᱹᱫᱤᱵᱟᱹᱥᱤ ᱠᱚᱣᱟᱜ᱾ ᱥᱚᱝᱵᱤᱫᱷᱟᱱ ᱵᱷᱤᱛᱤᱨ ᱨᱮ ᱥᱚᱝᱵᱤᱫᱷᱟᱱ ᱢᱮᱱᱟᱜᱼᱟ, ᱡᱟᱦᱟᱸ ᱵᱚᱱ ᱢᱮᱛᱟᱜ ᱠᱟᱱᱟ ᱟᱵᱚ ᱯᱷᱤᱯᱛᱷ ᱥᱤᱰᱩᱞ, ᱯᱟᱸᱪᱣᱟ ᱚᱱᱩᱥᱩᱪᱤ᱾ ᱛᱮᱦᱮᱧ ᱚᱱᱟ ᱡᱤᱱᱤᱥ ᱟᱵᱚ ᱵᱚᱱ ᱪᱮᱫ ᱢᱟ, ᱯᱟᱸᱪᱣᱟ ᱚᱱᱩᱥᱩᱪᱤ ᱨᱮᱱᱟᱜ ᱥᱟᱥᱚᱱ ᱵᱮᱵᱚᱥᱛᱷᱟ ᱵᱚᱱ ᱪᱮᱫ ᱢᱟ᱾ ᱡᱩᱫᱤ ᱛᱮᱦᱮᱧ ᱯᱟᱸᱪᱣᱟ ᱚᱱᱩᱥᱩᱪᱤ ᱨᱮᱱᱟᱜ ᱥᱟᱥᱚᱱ ᱵᱮᱵᱚᱥᱛᱷᱟ ᱵᱟᱵᱚᱱ ᱪᱮᱫᱮᱜᱼᱟ, ᱥᱮᱭ ᱛᱮᱦᱮᱧ ᱜᱟᱹᱲᱤ ᱞᱮᱠᱟᱜᱮ ᱡᱮᱛᱮ ᱥᱤᱠᱤᱛ ᱨᱮᱦᱚᱸ ᱜᱷᱟᱹᱨᱤ ᱵᱷᱤᱛᱨᱤ ᱜᱩᱸᱰᱨᱤ ᱞᱮᱠᱟ ᱛᱮᱦᱮᱧ ᱠᱚ ᱫᱚᱦᱚ ᱵᱚᱱᱟ᱾ ᱵᱩᱡᱷᱟᱹᱣᱟ? ᱛᱚ ᱛᱮᱦᱮᱧ ᱟᱹᱫᱤᱵᱟᱹᱥᱤ ᱨᱮᱱ ᱟᱹᱰᱤᱜᱟᱱ ᱵᱩᱫᱷᱤ, ᱚᱱᱟ ᱛᱮᱠᱚ ᱧᱩᱛᱩᱢ ᱠᱮᱫ ᱠᱚᱣᱟ ᱱᱩᱠᱩ ᱟᱹᱫᱤᱵᱟᱹᱥᱤ ᱵᱷᱤᱛᱨᱤ ᱨᱮ ᱥᱟᱱᱛᱟᱲ᱾ ᱥᱟᱱᱛᱟᱲ ᱫᱚ ᱢᱤᱫᱴᱮᱱ ᱥᱟᱭᱮᱱᱴᱤᱥᱴ ᱠᱟᱱᱟᱭ, ᱥᱟᱱᱛᱟᱲ ᱫᱚ ᱢᱤᱫᱴᱮᱱ ᱟᱹᱰᱤ ᱢᱟᱨᱟᱝ ᱜᱮᱭᱟᱱᱤ ᱦᱚᱲ ᱠᱟᱱᱟᱭ᱾ ᱟᱨ ᱚᱱᱟ ᱛᱮᱦᱮᱧ ᱥᱚᱪᱪᱷᱚ ᱵᱷᱟᱨᱚᱛ ᱚᱵᱷᱤᱡᱟᱱ, ᱛᱮᱦᱮᱧ ᱜᱤᱨᱤᱥ ᱢᱩᱨᱢᱩᱣᱟᱜ ᱰᱟᱭᱨᱮᱠᱥᱚᱱ ᱛᱮ ᱥᱚᱪᱪᱷᱚ ᱚᱵᱷᱤᱡᱟᱱ ᱦᱚᱸ ᱪᱟᱹᱞᱩ ᱟᱠᱟᱱᱟ᱾ ᱥᱚᱢᱚᱭ ᱠᱚᱢ ᱜᱮᱭᱟ, ᱜᱤᱫᱽᱨᱟᱹ ᱠᱚᱯᱮ ᱪᱷᱚᱱᱚ ᱪᱷᱚᱱᱚᱜ ᱠᱟᱱᱟ ᱮᱱᱮᱡ ᱞᱟᱹᱜᱤᱫ᱾ ᱛᱚ ᱡᱟᱹᱥᱛᱤ ᱵᱟᱹᱧ ᱢᱮᱱᱟ, ᱛᱮᱬᱩ ᱠᱚᱨᱤ ᱢᱤᱫᱴᱟᱝ ᱠᱟᱹᱦᱱᱤ, ᱵᱟᱨᱭᱟ ᱠᱟᱹᱦᱱᱤᱧ ᱞᱟᱹᱭ ᱟᱯᱮᱭᱟ ᱟᱹᱰᱤ ᱠᱷᱩᱵ ᱠᱚᱢ ᱥᱚᱢᱚᱭ ᱨᱮ᱾ ᱚᱱᱟᱛᱮ ᱤᱱᱟᱹᱜᱤᱧ ᱞᱟᱹᱭᱟ ᱟᱨᱤᱧ ᱢᱩᱪᱟᱹᱫᱟ᱾ ᱵᱩᱱᱤᱭᱟᱹᱫ ᱵᱟᱭ ᱵᱟᱲᱟᱭᱟ, ᱩᱱᱤ ᱤᱛᱤᱦᱟᱥ ᱛᱤᱥ ᱦᱚᱸ ᱵᱟᱭ ᱛᱮᱭᱟᱨ ᱫᱟᱲᱮᱭᱟᱜᱼᱟ, ᱥᱮ ᱵᱟᱝᱟ? ᱛᱚ ᱚᱱᱠᱟᱜᱮ ᱱᱚᱣᱟ ᱫᱚ ᱢᱤᱫᱴᱟᱝ ᱠᱚᱞᱮᱡᱽ ᱠᱟᱱᱟ, ᱠᱚᱞᱮᱡᱽ ᱠᱟᱱᱟ, ᱟᱹᱰᱤ ᱯᱨᱚᱠᱟᱨ ᱜᱤᱫᱽᱨᱟᱹ ᱵᱚᱱ ᱚᱞᱚᱜ ᱠᱟᱱᱟ, ᱥᱮ ᱵᱟᱝᱟ? ᱟᱹᱰᱤ ᱯᱨᱚᱠᱟᱨ ᱜᱤᱫᱽᱨᱟᱹ ᱵᱚᱱ ᱚᱞᱚᱜ ᱠᱟᱱᱟ, ᱠᱚᱞᱮᱡᱽ ᱠᱟᱱᱟ᱾ ᱠᱤᱱᱛᱩ ᱢᱤᱫᱴᱟᱝ ᱠᱟᱹᱦᱱᱤ ᱞᱟᱹᱭᱟ ᱚᱱᱟ ᱤᱫᱤ ᱠᱟᱛᱮ᱾ ᱛᱚ ᱪᱮᱫ ᱞᱮᱠᱟᱨᱮ ᱠᱮᱴᱮᱡ ᱵᱚᱱ ᱫᱚᱦᱚᱭ ᱞᱟᱹᱜᱤᱫ ᱛᱮᱵᱚᱱ ᱠᱩᱨᱩᱢᱩᱴᱩᱭᱮᱫᱼᱟ, ᱡᱷᱚᱛᱚᱣᱟᱜ ᱜᱮ ᱤᱪᱪᱷᱟᱹ ᱢᱮᱱᱟᱜ ᱛᱟᱵᱚᱱᱟ᱾ ᱚᱱᱟ ᱠᱟᱹᱦᱱᱤ ᱦᱩᱭᱱᱟ ᱢᱮᱨᱚᱢ ᱟᱨ ᱵᱷᱤᱰᱤ ᱨᱮᱱᱟᱜ᱾ ᱢᱮᱨᱚᱢ ᱟᱨ ᱵᱷᱤᱰᱤ᱾ ᱢᱮᱨᱚᱢᱟᱜ ᱢᱟᱭᱟᱢ ᱪᱮᱫ ᱞᱮᱠᱟᱱᱟ ᱜᱤᱫᱽᱨᱟᱹ ᱠᱚ? ᱟᱨᱟᱜ ᱜᱮᱭᱟ᱾ ᱵᱷᱤᱰᱤᱭᱟᱜ ᱢᱟᱭᱟᱢ ᱪᱮᱫ ᱞᱮᱠᱟᱱᱟ? ᱵᱷᱤᱰᱤ ᱪᱮᱫ ᱠᱚᱭ ᱟᱹᱛᱤᱧᱟ? ᱢᱮᱨᱚᱢ ᱪᱮᱫ ᱠᱚᱭ ᱟᱹᱛᱤᱧᱟ? ᱠᱤᱱᱛᱩ ᱢᱤᱫᱴᱟᱝ ᱯᱩᱲᱤᱭᱟᱹ ᱨᱮᱜᱮ ᱠᱚ ᱟᱹᱛᱤᱧᱟ, ᱢᱤᱫᱴᱟᱝ ᱯᱩᱲᱤᱭᱟᱹ ᱨᱮᱜᱮ ᱠᱚ ᱟᱹᱛᱤᱧᱟ, ᱥᱮ ᱵᱟᱝᱟ? ᱠᱤᱱᱛᱩ ᱢᱮᱨᱚᱢᱟᱜ ᱢᱟᱭᱟᱢ ᱦᱚᱸ ᱟᱨᱟᱜ ᱜᱮᱭᱟ, ᱵᱷᱤᱰᱤᱭᱟᱜ ᱢᱟᱭᱟᱢ ᱦᱚᱸ ᱟᱨᱟᱜ ᱜᱮᱭᱟ, ᱟᱹᱛᱤᱧᱟᱠᱚ ᱢᱤᱫᱴᱷᱮᱱ᱾ ᱠᱤᱱᱛᱩ ᱵᱚᱭᱦᱟ, ᱡᱮᱛᱮ ᱵᱮᱲᱮ ᱜᱚᱲᱟ ᱨᱮᱠᱚ ᱛᱚᱞ ᱠᱚᱣᱟ, ᱢᱮᱨᱚᱢ ᱛᱤᱥᱚᱜ ᱵᱷᱤᱰᱤ ᱜᱚᱴ ᱨᱮ ᱜᱤᱛᱤᱡ ᱟᱠᱟᱱᱟᱭ, ᱵᱷᱤᱰᱤ ᱛᱤᱥᱚᱜ ᱢᱮᱨᱚᱢ ᱜᱚᱴ ᱨᱮ ᱜᱤᱛᱤᱡ ᱟᱠᱟᱱᱟᱭ᱾ ᱠᱤᱱᱛᱩ ᱛᱮᱦᱮᱧ ᱟᱹᱫᱤᱵᱟᱹᱥᱤ ᱠᱷᱮᱨᱣᱟᱲ ᱵᱚᱭᱦᱟ ᱚᱞ ᱯᱟᱲᱦᱟᱣ ᱥᱤᱠᱷᱤᱛ ᱠᱟᱛᱮ ᱛᱮᱦᱮᱧ ᱩᱱᱟᱹᱝ ᱵᱚᱱ ᱢᱮᱫ ᱵᱚᱱ ᱟᱸᱫᱷᱟ ᱠᱮᱜᱼᱟ᱾ ᱵᱷᱤᱰᱤ ᱢᱮᱨᱚᱢ ᱴᱷᱮᱱ ᱠᱷᱚᱱ ᱛᱮᱦᱮᱧ ᱥᱚᱢᱟᱡᱽ ᱨᱮᱱᱟᱜ ᱵᱚᱱ ᱪᱮᱫ ᱢᱟ᱾ ᱵᱷᱤᱰᱤ ᱛᱤᱥ ᱨᱮᱦᱚᱸ ᱢᱮᱨᱚᱢ ᱜᱚᱴ ᱨᱮ ᱵᱟᱭ ᱜᱤᱛᱤᱡᱼᱟ᱾ ᱩᱱᱤ ᱵᱟᱲᱟᱭ ᱠᱟᱜ, ᱤᱧ ᱫᱚ ᱵᱷᱤᱰᱤ ᱥᱚᱢᱟᱡᱽ ᱨᱤᱱᱤᱡ, ᱢᱮᱨᱚᱢ ᱜᱚᱴ ᱨᱮᱫᱚ ᱵᱟᱹᱧ ᱜᱤᱛᱤᱡᱼᱟ᱾ ᱤᱧ ᱢᱮᱨᱚᱢ ᱥᱚᱢᱟᱡᱽ ᱨᱤᱱᱤᱡ, ᱵᱷᱤᱰᱤ ᱜᱚᱴ ᱨᱮ ᱵᱟᱹᱧ ᱜᱤᱛᱤᱡᱼᱟ᱾ ᱛᱮᱬᱩ ᱠᱚᱨᱮ ᱛᱮᱦᱮᱧ ᱟᱵᱚ ᱡᱮᱛᱮ ᱜᱮᱵᱚᱱ ᱚᱞ ᱯᱟᱲᱦᱟᱣ ᱵᱚᱱ ᱥᱤᱠᱠᱷᱤᱛᱚᱜ ᱢᱟ, ᱡᱮᱛᱮ ᱵᱚᱱ ᱢᱟᱨᱟᱝ ᱦᱚᱲᱚᱜ ᱢᱟ, ᱠᱤᱱᱛᱩ ᱵᱚᱭᱦᱟ ᱠᱷᱮᱨᱣᱟᱲ ᱜᱚᱲᱟ ᱨᱮ ᱜᱤᱛᱤᱡ ᱞᱟᱹᱜᱤᱫ ᱵᱚᱱ ᱨᱤᱠᱟᱹᱭ ᱢᱟ᱾ ᱠᱷᱮᱨᱣᱟᱲ ᱫᱷᱚᱨᱚᱢ ᱵᱚᱱ ᱟᱯᱱᱟᱨ ᱢᱟ, ᱠᱷᱮᱨᱣᱟᱲ ᱫᱤᱥᱚᱢ ᱵᱚᱱ ᱵᱮᱱᱟᱣ ᱢᱟ᱾ ᱛᱚ ᱟᱨ ᱢᱤᱫᱴᱟᱝ ᱠᱟᱹᱦᱱᱤ᱾ IAS officer ᱠᱟᱱᱟᱭ, IAS officer ᱠᱟᱱᱟᱭ᱾ ᱪᱷᱩᱴᱤ ᱨᱮ ᱦᱮᱡ ᱮᱱᱟᱭ ᱵᱚᱥ ᱛᱮ ᱚᱲᱟᱜ᱾ ᱵᱚᱥ ᱥᱴᱮᱱᱰ ᱨᱮ ᱡᱮᱛᱮ ᱵᱮᱲᱟ ᱟᱬᱜᱚᱭᱮᱱᱟᱭ, ᱚᱱᱟ ᱥᱩᱨ ᱨᱮ ᱞᱟᱜᱟᱣ ᱠᱟᱱᱟ ᱢᱤᱫᱴᱟᱝ ᱢᱮᱞᱟ᱾ ᱚᱱᱟ ᱥᱩᱨ ᱨᱮ ᱢᱤᱫᱴᱟᱝ ᱞᱟᱜᱟᱣ ᱠᱟᱱᱟ ᱯᱟᱛᱟ ᱢᱮᱞᱟ᱾ ᱩᱱᱤ ᱦᱚᱸ ᱠᱟᱹᱡ ᱮ ᱢᱮᱱᱟ, "ᱦᱟᱯᱮ ᱠᱟᱹᱡ ᱤᱧ ᱵᱚᱞᱚ ᱧᱚᱜᱚᱜ ᱟᱹᱧ, ᱧᱮᱞ ᱧᱚᱜᱟᱹᱧ᱾" ᱡᱮᱛᱮ ᱵᱮᱲᱟ ᱵᱚᱞᱚᱭᱮᱱᱟ, ᱧᱮᱞ ᱠᱮᱜᱼᱟᱭ, ᱚᱸᱰᱮ ᱚᱞ ᱟᱠᱟᱱᱟ, ᱚᱱᱟ ᱠᱚ ᱧᱮᱞᱮᱜᱼᱟ, ᱚᱞ ᱟᱠᱟᱱᱟ ᱵᱩᱫᱽᱫᱷᱤ ᱵᱤᱠᱨᱚᱭ ᱠᱮᱱᱫᱨᱚ᱾ ᱪᱮᱫ ᱚᱞ ᱟᱠᱟᱱᱟ? ᱵᱩᱫᱽᱫᱷᱤ ᱵᱤᱠᱨᱚᱭ ᱠᱮᱱᱫᱨᱚ᱾ ᱮ ᱥᱟᱞᱟ, ᱤᱧ ᱩᱱᱟᱹᱜ ᱤᱧ ᱚᱞ ᱟᱠᱟᱫ, ᱯᱷᱮᱨ ᱱᱚᱰᱮ ᱪᱮᱫ ᱞᱮᱠᱟᱱ ᱵᱩᱫᱽᱫᱷᱤ ᱱᱚᱰᱮ ᱧᱟᱢᱚᱜ ᱠᱟᱱᱟ? ᱵᱚᱞᱚ ᱞᱮᱱ ᱜᱤᱧ, ᱚᱸᱰᱮ ᱱᱚᱝᱠᱟ ᱰᱟᱵᱵᱟ ᱠᱚ ᱫᱚᱦᱚ ᱠᱟᱜᱼᱟ᱾ ᱟᱵᱚ ᱱᱚᱰᱮ ᱵᱟᱦᱟ ᱛᱩᱯ ᱨᱮᱱᱟᱜ ᱢᱤᱫᱴᱟᱝ ᱰᱟᱵᱵᱟ ᱠᱚ ᱫᱚᱦᱚ ᱠᱟᱜᱼᱟ᱾ ᱚᱱᱟᱨᱮ ᱚᱞ ᱟᱠᱟᱱᱟ, ᱚᱱᱟ ᱰᱟᱵᱵᱟ ᱨᱮ ᱚᱞ ᱟᱠᱟᱱᱟ, ᱵᱨᱟᱦᱢᱚᱬ ᱵᱩᱫᱽᱫᱷᱤ ᱞᱚᱠᱷᱮ ᱴᱚᱝᱠᱟ ᱠᱤᱞᱳ, ᱡᱟᱫᱚᱵ ᱵᱩᱫᱽᱫᱷᱤ 70,000 ᱴᱚᱝᱠᱟ ᱠᱤᱞᱳ᱾ ᱵᱩᱡᱷᱟᱹᱣ? ᱠᱷᱮᱛᱨᱤᱭᱚ ᱵᱩᱫᱽᱫᱷᱤ 50,000 ᱴᱟᱠᱟ᱾ ᱟᱨ ᱚᱸᱰᱮ ᱞᱟᱥᱴ ᱨᱮ ᱚᱞ ᱟᱠᱟᱱᱟ, ᱟᱹᱫᱤᱵᱟᱹᱥᱤ ᱵᱩᱫᱽᱫᱷᱤ 5 ᱴᱟᱠᱟ ᱠᱤᱞᱳ᱾ ᱱᱩᱭ ᱢᱟ ᱨᱟᱹᱜᱤᱭᱮᱱᱟᱭ, ᱨᱟᱹᱜᱤᱭᱮᱱᱟᱭ᱾ ᱚᱱᱟ ᱠᱚ ᱡᱷᱚᱛᱚ ᱱᱚᱝᱠᱟ ᱩᱞᱴᱟᱹᱣ ᱜᱚᱫ ᱠᱟᱫᱟᱭ᱾ ᱥᱳ IAS officer ᱤᱧᱟᱹᱜ ᱵᱩᱫᱷᱤ 5 ᱴᱟᱠᱟ ᱛᱮᱯᱮ ᱟᱹᱠᱷᱨᱤᱧᱮᱜᱼᱟ ᱱᱚᱰᱮ᱾ ᱤᱧᱟᱹᱜ ᱵᱩᱫᱷᱤ 5 ᱴᱟᱠᱟ ᱛᱮᱯᱮ ᱟᱹᱠᱷᱨᱤᱧᱮᱜᱼᱟ᱾ ᱡᱷᱚᱛᱚ ᱟᱛᱟᱨᱟᱜ ᱛᱟᱯᱮᱭᱟᱹᱧ ᱢᱮᱱᱮᱜᱼᱟ᱾ ᱱᱚᱰᱮ ᱥᱮ ᱱᱚᱣᱟ ᱫᱚᱠᱟᱱ ᱟᱠᱟᱫ ᱟᱛᱟᱨᱟᱜ ᱛᱟᱯᱮᱭᱟᱹᱧ᱾ ᱩᱱ ᱡᱚᱠᱷᱟ ᱩᱱᱤ ᱫᱚᱠᱟᱱᱮ ᱢᱮᱛᱟ ᱫᱮᱭᱟ, ᱪᱮᱫ ᱮ ᱢᱮᱛᱟ ᱫᱮᱭᱟ? ᱟᱞᱚᱢ ᱨᱟᱹᱜᱤᱜᱼᱟ, ᱟᱞᱚᱢ ᱨᱟᱹᱜᱤᱜᱼᱟ, ᱤᱧᱟᱹᱜ ᱠᱟᱛᱷᱟ ᱠᱟᱹᱡ ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱨᱟᱹᱯᱩᱫ ᱠᱷᱟᱱᱮᱢ ᱟᱛᱟᱨᱟᱜ ᱛᱤᱧᱟ, ᱤᱧᱟᱹᱜ ᱠᱟᱹᱡ ᱠᱟᱛᱷᱟ ᱟᱸᱡᱚᱢ ᱢᱮ᱾ ᱩᱱᱤ ᱨᱟᱹᱜᱤ ᱛᱮ ᱢᱮᱱᱟ, ᱪᱮᱫ ᱠᱟᱛᱷᱟᱢ ᱞᱟᱹᱭᱟᱹᱧᱟ? ᱢᱟ ᱞᱚᱜᱚᱱ ᱞᱟᱹᱭᱟᱹᱧ ᱢᱮ, ᱞᱚᱜᱚᱱ ᱞᱟᱹᱭᱟᱹᱧ ᱢᱮ, ᱵᱟᱝᱠᱷᱟᱱᱤᱧ ᱟᱛᱟᱨᱟᱜ ᱛᱟᱢᱟ᱾ ᱩᱱ ᱡᱚᱠᱷᱟᱜ ᱮ ᱢᱮᱛᱟᱭ ᱠᱟᱱᱟ, ᱟᱢ ᱢᱟᱢ IAS ᱟᱠᱟᱱᱟ, ᱚᱠᱚᱭ ᱦᱚᱲ ᱯᱟᱛᱟ ᱠᱷᱚᱱ ᱨᱩᱣᱟᱹᱲ ᱨᱩᱣᱟᱹᱲ ᱛᱮ ᱦᱚᱨ ᱫᱷᱟᱨᱮ ᱨᱮ ᱥᱮᱛᱟ ᱠᱷᱩᱧᱪᱩᱲᱚᱜ ᱛᱟᱠᱚ, ᱥᱮᱛᱟ ᱠᱚ ᱠᱷᱩᱧᱪᱩᱲᱟᱭᱟ, ᱟᱡᱟᱜ ᱥᱚᱢᱟᱡᱽ ᱨᱮᱱᱟᱜ ᱥᱛᱷᱤᱛᱤ ᱦᱟᱺᱰᱤ ᱯᱟᱹᱣᱨᱟᱹ ᱛᱮ ᱵᱚᱰᱮ ᱟᱠᱟᱱᱟ᱾ ᱚᱠᱟ ᱨᱮᱠᱚ ᱰᱷᱟᱵᱩᱞ ᱛᱟᱢᱥᱟᱭᱟ, ᱧᱩ ᱵᱩᱞ ᱠᱟᱛᱮ ᱥᱮᱛᱟ ᱠᱚ ᱡᱚᱨᱮ ᱟᱠᱚᱣᱟ, ᱚᱱᱟ ᱥᱚᱢᱟᱡᱽ ᱨᱮᱱᱟᱜ ᱢᱩᱞᱞᱚ ᱛᱤᱱᱟᱹᱜ? ᱚᱱᱟ ᱥᱚᱢᱟᱡᱽ ᱥᱩᱫᱷᱟᱹᱨ ᱠᱟᱛᱮ ᱦᱤᱡᱩᱜ ᱢᱮ, ᱟᱢᱟᱜ ᱥᱚᱢᱟᱡᱽ ᱞᱚᱠᱷᱮ ᱠᱷᱚᱱ 1.5 ᱞᱚᱠᱷᱚ ᱴᱟᱠᱟᱧ ᱵᱟᱲᱦᱟᱣ ᱛᱟᱢᱟ᱾ ᱛᱚ ᱥᱤᱠᱠᱷᱟ ᱠᱟᱛᱮ ᱱᱚᱣᱟ ᱵᱚᱱ ᱠᱟᱹᱢᱤ ᱢᱟ, ᱚᱞ ᱯᱟᱲᱦᱟᱣ ᱠᱟᱛᱮ ᱱᱚᱣᱟ ᱵᱚᱱ ᱠᱟᱹᱢᱤ ᱢᱟ, ᱟᱵᱚ ᱟᱹᱛᱩ ᱨᱮ ᱥᱮᱱ ᱠᱟᱛᱮ ᱟᱣᱟᱨᱱᱮᱥ ᱢᱟ, ᱟᱵᱚᱨᱮᱱ ᱡᱚ ᱚᱥᱤᱠᱠᱷᱤᱛ ᱭᱟ ᱥᱤᱠᱠᱷᱤᱛ ᱦᱚᱲ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱵᱚ ᱚᱱᱟ ᱡᱤᱱᱤᱥᱴᱟ ᱟᱣᱟᱨᱱᱮᱥ ᱮᱢᱟ ᱠᱚᱢᱟ, ᱥᱚᱪᱮᱛᱚᱱ ᱠᱚᱢᱟ, ᱟᱨ ᱚᱱᱟᱛᱮ ᱢᱩᱠᱠᱷᱚ ᱥᱨᱳᱛ ᱛᱮ ᱟᱹᱜᱩ ᱠᱚᱢᱟ, ᱟᱨ ᱥᱤᱠᱠᱷᱟ ᱨᱮᱱᱟᱜ ᱡᱤᱱᱤᱥ ᱟᱠᱚ ᱴᱷᱮᱱ ᱞᱟᱹᱭ ᱥᱚᱫᱚᱨ ᱢᱟ᱾ ᱥᱤᱠᱠᱷᱟ ᱞᱮᱱᱠᱷᱟᱱ ᱟᱵᱚᱣᱟᱜ ᱪᱮᱫ ᱞᱟᱵᱷ ᱦᱩᱭᱩᱜᱼᱟ, ᱚᱱᱟ ᱡᱤᱱᱤᱥ ᱡᱩᱫᱤ ᱛᱮᱦᱮᱧ ᱟᱵᱚ ᱵᱚᱱ ᱞᱟᱹᱭ ᱥᱚᱫᱚᱨ ᱟᱠᱚᱣᱟ ᱟᱨ ᱵᱚᱱ ᱵᱟᱲᱟᱭ ᱦᱚᱪᱚ ᱠᱚᱣᱟ, ᱛᱮᱦᱮᱧ ᱥᱟᱱᱛᱟᱲ ᱭᱟ ᱟᱹᱫᱤᱵᱟᱹᱥᱤ ᱥᱚᱢᱟᱡᱽ ᱢᱤᱫ ᱫᱤᱱ ᱦᱤᱞᱳᱜ ᱟᱹᱰᱤ ᱪᱮᱛᱟᱱ ᱨᱮ ᱛᱟᱦᱮᱱᱟ᱾ ᱟᱨ ᱥᱟᱱᱛᱟᱲ ᱢᱤᱫ ᱫᱤᱱ ᱦᱤᱞᱳᱜ ᱱᱚᱝᱠᱟ ᱨᱮᱸᱜᱮᱡ ᱚᱵᱚᱥᱛᱷᱟ ᱨᱮᱫᱚ ᱵᱟᱠᱚ ᱛᱟᱦᱮᱱᱟ᱾ ᱡᱮᱦᱮᱛᱩ ᱟᱹᱫᱤᱵᱟᱹᱥᱤ ᱠᱚ ᱦᱩᱭᱱᱟ ᱱᱚᱣᱟ ᱫᱷᱟᱹᱨᱛᱤ ᱨᱮᱱ ᱢᱟᱹᱞᱤᱠ ᱭᱟ ᱱᱚᱣᱟ ᱞᱮᱱᱰ ᱳᱱᱟᱨ, ᱦᱟᱥᱟ ᱨᱮᱱ ᱢᱟᱹᱞᱤᱠ ᱢᱮᱱ ᱞᱮᱠᱷᱟᱱ ᱟᱹᱫᱤᱵᱟᱹᱥᱤ᱾ ᱱᱚᱣᱟ ᱰᱚᱠᱩᱢᱮᱱᱴ ᱵᱟᱹᱧ ᱟᱹᱜᱩ ᱟᱠᱟᱫᱼᱟ᱾ ᱢᱤᱫ ᱫᱤᱱ ᱦᱤᱞᱳᱜ ᱡᱩᱫᱤ ᱜᱤᱫᱽᱨᱟᱹ ᱠᱚᱯᱮ ᱧᱮᱞᱟ, ᱟᱹᱞᱤᱧ ᱴᱷᱮᱱ ᱥᱚᱛᱚᱱᱛᱨᱚ ᱨᱮᱠᱚᱨᱰ ᱢᱮᱱᱟᱜᱼᱟ, ᱰᱚᱠᱩᱢᱮᱱᱴ ᱢᱮᱱᱟᱜᱼᱟ᱾ ᱱᱚᱣᱟ ᱠᱚ ᱟᱹᱰᱤ ᱠᱚᱥᱴᱚ ᱛᱮ ᱟᱞᱮ ᱠᱟᱞᱮᱠᱴ ᱠᱟᱛᱮ, ᱚᱱᱟ ᱤᱫᱤ ᱠᱟᱛᱮ ᱱᱚᱜᱼᱚᱭ ᱡᱟᱦᱟᱸ ᱩᱯᱚᱵᱟᱪᱚᱥᱯᱚᱛᱤ ᱢᱚᱦᱳᱫᱚᱭ ᱛᱟᱹᱠᱤᱱ ᱠᱤᱱ ᱞᱟᱹᱭ ᱠᱮᱫ, ᱦᱟᱥᱟ ᱨᱮᱱᱟᱜ ᱵᱷᱟᱥᱟ ᱨᱮᱱᱟᱜ ᱟᱱᱫᱳᱞᱚᱱ, ᱚᱱᱟ ᱤᱫᱤ ᱠᱟᱛᱮ ᱱᱚᱣᱟ ᱦᱩᱞ ᱛᱤᱸᱜᱩ ᱟᱠᱟᱫ ᱞᱤᱧ, ᱟᱨ ᱞᱤᱧ ᱛᱤᱸᱜᱩᱭ ᱜᱮᱭᱟ ᱢᱚᱭᱩᱨᱵᱷᱚᱸᱡᱽ᱾ ᱟᱨ ᱡᱟᱦᱟᱸ ᱱᱚᱣᱟ ᱢᱚᱭᱩᱨᱵᱷᱚᱸᱡᱽ ᱵᱟᱥᱤ ᱫᱚ ᱢᱟᱨᱪᱟᱨ ᱨᱮ ᱛᱟᱦᱮᱸ ᱠᱟᱱᱟ, ᱠᱤ ᱢᱚᱭᱩᱨᱵᱷᱚᱸᱡᱽ ᱨᱮ ᱨᱟᱡᱽᱡᱚ ᱛᱟᱦᱮᱸ ᱠᱟᱱᱟ, ᱢᱤᱫ ᱫᱤᱱ ᱦᱤᱞᱳᱜ ᱟᱵᱚ ᱨᱟᱡᱽᱜᱟᱲ ᱱᱚᱰᱮ ᱨᱮᱡ ᱠᱟᱛᱮᱫ ᱵᱚᱱ ᱛᱟᱦᱮᱱᱟ᱾ ᱡᱚᱭ ᱵᱮᱥᱨᱟ᱾ ଆଜି ଆମ ଗହଣରେ ଯେଉଁ ଅତିଥିମାନେ ଅଛନ୍ତି, ସୋନିଅପା, ସାନ୍ଦ ଭାଇ ଓ ଅନ୍ୟ ଭାଇମାନେ, ସମସ୍ତଙ୍କୁ ମୁଁ ସ୍ୱାଗତ କରୁଛି। ନୂତନ ବର୍ଷର ଅଭିନନ୍ଦନ ଜଣାଉଛି। ବର୍ତ୍ତମାନ ପର୍ଯ୍ୟନ୍ତ ଏଇ ପ୍ରୋଗ୍ରାମଟା ଲୋକନାଥ ଅର୍ଗାନାଇଜ କଲା ବା ଇନିସିଏଟିଭ୍ ନେଇକି କଲା, ତାକୁ ମୁଁ ବହୁତ ଧନ୍ୟବାଦ ଦେଉଛି। ଏବଂ ବହୁତ କମ୍ କଲେଜରେ ଏଇଭଳିଆ ପ୍ରୋଗ୍ରାମ ହେଉଥିବ। ସାନ୍ତାଳୀ ଅନର୍ସ ଆର ବର୍ଷ ଖୋଲିବା ଆମେ, ସେଥିପାଇଁ କି ଏ ବର୍ଷ ରାଜ୍ୟ ସରକାରଙ୍କୁ ଆମେ ଆପ୍ଲାଏ କରିଛେ। ତେଣୁ ଯେମିତି ଇକୋନୋମିକ୍ସ, ଇଂଲିଶ, ବିଭିନ୍ନ ଅନର୍ସ ପିଲା ପଢ଼ୁଛନ୍ତି, ଓଡ଼ିଆ ପଢ଼ୁଛନ୍ତି, ଇଂଲିଶ ପଢ଼ୁଛନ୍ତି, ସେମିତି ବୋଧହୁଏ ମୁଁ ଭାବୁଛି ସରକାର ପରମିସନ୍ ଦେବେ, ଆର ବର୍ଷ ଆମର ସାନ୍ତାଳୀ ଅନର୍ସରେ ପିଲାମାନଙ୍କୁ ଆଡ଼ମିସନ୍ ନେବା। ଦ୍ୱିତୀୟ କଥା ହେଉଛି, ଯେଉଁ ST ପିଲାମାନେ ଅଛନ୍ତି, ଏମାନଙ୍କର କଣ୍ଟ୍ରିବ୍ୟୁସନ୍ କଲେଜରେ, ୟୁନିଭର୍ସିଟି ଲେଭେଲରେ ବହୁତ ବେଶୀ। ଗତ ବର୍ଷ ଆମ ୟୁନିଭର୍ସିଟିରେ ପ୍ରଥମ ଥର କରିକିରି ଓମେନ୍ କ୍ରିକେଟ୍ ଷ୍ଟାର୍ଟ ହେଲା ଏବଂ ଆମ କଲେଜ ଲିଡ୍ ନେଉଥିଲା। ଯେଉଁ 16 ଜଣ ପିଲା ଖେଳୁଥିଲେ, ସେମାନେ ଫାଇନାଲ ମ୍ୟାଚ୍ ଖେଳିଲେ କିଟ୍ ଏଗେନଷ୍ଟରେ, ସେକେଣ୍ଡ ପ୍ରାଇଜ୍ ପାଇଲେ। ରାଜ୍ୟ ସରକାରଙ୍କ ତରଫରୁ 50,000 ଟଙ୍କା ସେମାନେ କ୍ୟାଶ୍ ପ୍ରାଇଜ୍ ପାଇଥିଲେ। ଏବଂ ସେଠି 11ଟା ପିଲା ଥିଲେ ଆମ କଲେଜର ଏବଂ ସମସ୍ତେ ST ପିଲା ଥିଲେ। ସମସ୍ତେ ନହେଲେ ବି ଜଣେ ଦି ଜଣଙ୍କୁ ଛାଡ଼ିଦେଲେ ଆଉ ସବୁ ST ପିଲା ଝିଅମାନେ ହିଁ କ୍ରିକେଟ ଖେଳୁଥିଲେ। ଡାଙ୍ଗି ଏଠି ଅଛୁ କି? ଠିଆ ହେଲୁ। ଡାଙ୍ଗି ହାଁସଦା ନାହିଁ? ମୁଣ୍ଡ ବୁଲେଇଲା? ଆଚ୍ଛା। ତ ସେ ବି ନୂଆ ଖେଳ ଶିଖିଲା, କିନ୍ତୁ ବୋଲିଂ ବି ବହୁତ ବଢ଼ିଆ କଲା ସିଏ। ତ ଏ ବର୍ଷ ଆମର କଲେଜ ରନର୍ସ ଅପ୍ ପାଇଛି ଓମେନ୍ କ୍ରିକେଟରେ, ଫୁଟବଲ ଓମେନ୍ରେ ରନର୍ସ ଅପ୍ ପାଇଛି, ବ୍ୟାଡମିଣ୍ଟନରେ ଚମ୍ପିଆନ ହେଇଛି। ᱜᱮ ᱠᱩᱲᱤ ᱡᱷᱟᱠᱟ ᱡᱷᱟᱠ᱾